ᱫᱤᱥᱚᱢ ᱨᱮ ᱧᱩᱛᱩᱢᱟᱱ ᱥᱨᱟᱵᱚᱱ ᱢᱮᱞᱟ ᱨᱮ ᱱᱤᱭᱟᱹ ᱫᱷᱟᱣ ᱫᱷᱚᱨᱚᱢ ᱫᱚᱨᱚᱫᱤᱭᱟᱹ ᱠᱚ ᱵᱳᱞᱵᱚᱢ ᱞᱟᱹᱜᱤᱫ ᱛᱮ ᱥᱟᱯᱲᱟᱣ ᱨᱮ ᱢᱮᱱᱟᱜ ᱟᱠᱟᱫ ᱠᱚᱣᱟ᱾ ᱛᱤᱦᱤᱧ ᱠᱷᱚᱱ ᱱᱚᱣᱟ ᱥᱨᱟᱵᱚᱱ ᱢᱮᱞᱟ 2022 ᱮᱛᱚᱦᱚᱵ ᱟᱠᱟᱱᱟ ᱟᱨ ᱱᱚᱣᱟ ᱡᱟᱦᱟᱸ ᱢᱮᱞᱟ ᱦᱩᱭᱩᱜ ᱞᱟᱹᱜᱤᱫ, ᱱᱚᱣᱟ ᱤᱫᱤ ᱠᱟᱛᱮ ᱢᱤᱫ ᱪᱟᱸᱫᱚ ᱦᱟᱹᱵᱤᱡ ᱛᱮ ᱦᱩᱭᱩᱜᱼᱟ᱾ ᱟᱨ ᱥᱩᱞᱛᱟᱱᱜᱚᱸᱡᱽ ᱨᱮ ᱛᱮᱭᱟᱨ ᱟᱠᱟᱱᱟ ᱱᱟᱣᱟ ᱜᱷᱟᱴ ᱱᱟᱢᱟᱢᱤ ᱜᱚᱝᱜᱟ ᱜᱷᱟᱴ ᱨᱮᱱᱟᱜ ᱫᱚ ᱛᱤᱦᱤᱧ ᱩᱰᱷᱟᱹᱣ ᱥᱟᱹᱜᱩᱱ ᱦᱩᱭᱩᱜᱼᱟ᱾ ᱟᱨ ᱱᱚᱣᱟ ᱩᱰᱷᱟᱹᱣ ᱥᱟᱹᱜᱩᱱᱟᱭ ᱵᱤᱦᱟᱨ ᱨᱮᱱ ᱰᱮᱯᱩᱴᱤ ᱪᱤᱯ ᱢᱤᱱᱤᱥᱴᱟᱨ ᱛᱟᱨᱟᱠᱤᱥᱳᱨ ᱯᱨᱚᱥᱟᱫᱽ᱾ ᱟᱨ ᱱᱚᱣᱟ ᱡᱟᱦᱟᱸ ᱱᱟᱢᱟᱢᱤ ᱜᱚᱝᱜᱟ ᱜᱷᱟᱴ ᱫᱚᱠᱚ ᱛᱮᱭᱟᱨ ᱟᱠᱟᱫᱟ 14 ᱠᱳᱴᱤ ᱠᱷᱚᱨᱪᱟ ᱠᱟᱛᱮ᱾